ᱯᱩᱨᱟᱹ ᱯᱷᱳᱴᱳ ᱛᱩᱞᱟᱹᱣ ᱦᱩᱭᱩᱜ ᱠᱟᱱᱟ᱾ ᱟᱨ ᱨᱤᱞᱥ ᱫᱚ ᱟᱹᱣᱨᱤᱧ ᱵᱮᱱᱟᱣᱟ, ᱛᱚ ᱯᱷᱳᱴᱳ ᱯᱳᱭᱞᱳᱧ ᱛᱩᱞᱟᱹᱜ ᱠᱟᱱᱟ, ᱛᱟᱨᱯᱚᱨᱮ ᱧᱮᱞᱤᱧ ᱨᱤᱞᱥ ᱵᱮᱱᱟᱣ ᱴᱟᱭᱤᱢ ᱤᱧ ᱧᱟᱢ ᱫᱟ ᱥᱮ ᱵᱟᱝ᱾ ᱦᱟᱱᱛᱮ ᱦᱚᱸ ᱵᱮᱡᱷᱟ ᱛᱩᱧ ᱠᱚ ᱦᱚᱦᱚᱭᱮᱫᱟ᱾ ᱛᱚ ᱤᱧ ᱜᱤᱧ ᱵᱮᱱᱟᱣ ᱠᱮᱫᱟ, ᱩᱱᱠᱤᱱ ᱫᱚ ᱤᱧ ᱨᱮᱱ ᱠᱮᱢᱮᱨᱟᱢᱮᱱ᱾ ᱪᱟᱞᱟᱜ ᱟᱵᱚᱱ ᱚᱱᱛᱮ ᱟᱨᱦᱚᱸ᱾ ᱵᱮᱡᱷᱟ ᱠᱚ ᱛᱩᱧᱮᱜᱼᱟ᱾ ᱪᱚ, ᱠᱟᱹᱴᱤᱡ ᱵᱚᱱ ᱪᱟᱞᱟᱣ ᱦᱤᱡᱩᱜᱼᱟ᱾ ᱱᱤᱛᱚᱜ ᱫᱚ ᱵᱮᱡᱷᱟ ᱠᱚ ᱛᱩᱧᱮᱜᱼᱟ᱾ ᱟᱹᱣᱨᱤ ᱠᱚ ᱵᱟᱡᱟᱣᱟ ᱡᱟᱹᱱᱤᱡ ᱠᱷᱟᱱ᱾ ᱤᱧ ᱢᱟ ᱫᱚᱢᱮᱧ ᱥᱟᱡᱟᱣ ᱟᱠᱟᱱ᱾ ᱤᱧ ᱫᱚ ᱵᱷᱤᱰᱤᱭᱳ ᱵᱮᱱᱟᱣ ᱠᱷᱟᱹᱛᱤᱨ ᱜᱤᱧ ᱥᱟᱡᱟᱣ ᱟᱠᱟᱱᱟ ᱠᱤᱱᱛᱩ ᱮᱠᱪᱩᱭᱮᱞᱤ᱾ ᱡᱚᱛᱚ ᱠᱚᱜᱮ ᱥᱟᱹᱜᱩᱱ ᱥᱤᱧ ᱥᱟᱠᱨᱟᱛ᱾ ᱛᱚ ᱛᱮᱦᱮᱧ ᱫᱚ ᱥᱤᱧ ᱥᱟᱠᱨᱟᱛ ᱠᱟᱱᱟ᱾ ᱦᱚᱞᱟ ᱫᱚ ᱯᱤᱴᱷᱟᱹ ᱞᱟᱴᱷᱟ ᱵᱚᱱ ᱡᱚᱢ ᱠᱮᱜᱼᱟ᱾ ᱛᱮᱦᱮᱧ ᱫᱚ ᱥᱤᱧ ᱥᱟᱠᱨᱟᱛ, ᱱᱚᱜᱼᱚᱭ ᱛᱩᱯᱩ ᱥᱟᱯᱷᱟ ᱠᱟᱛᱮᱫ ᱵᱚᱸᱜᱟ ᱯᱤᱴᱷᱟᱹ ᱛᱮᱭᱟᱨ ᱦᱩᱭᱩᱜ ᱠᱟᱱᱟ᱾ ᱛᱚ ᱵᱚᱸᱜᱟ ᱯᱤᱴᱷᱟᱹ ᱵᱟᱢ ᱵᱮᱱᱟᱣ ᱞᱮᱠᱷᱟᱱ ᱦᱟᱸᱜ ᱫᱟᱠᱟ ᱤᱥᱤᱱ ᱦᱚᱸ ᱵᱟᱝ ᱜᱟᱱᱚᱜ ᱠᱟᱱᱟ᱾ ᱛᱚ ᱚᱱᱟᱛᱮ ᱱᱚᱜᱼᱚᱭ ᱛᱩᱯᱩ ᱥᱟᱯᱷᱟᱭᱮᱱᱟᱹᱧ᱾ ᱛᱚ ᱱᱚᱜᱼᱚᱭ ᱞᱚᱴᱟ ᱨᱮ ᱛᱤᱧ ᱫᱟᱜ, ᱱᱚᱣᱟ ᱱᱚᱜᱼᱚᱭ ᱯᱤᱴᱷᱟᱹ, ᱵᱚᱸᱜᱟ ᱯᱤᱴᱷᱟᱹ ᱞᱟᱹᱜᱤᱫ ᱦᱚᱞᱚᱝ ᱤᱧ ᱦᱩᱲᱩᱝ ᱠᱟᱜᱼᱟ᱾ ᱛᱚ ᱱᱚᱣᱟ ᱯᱤᱴᱷᱟᱹ ᱵᱮᱱᱟᱣ ᱦᱩᱭᱩᱜᱼᱟ᱾ ᱟᱨ ᱵᱚᱸᱜᱟ ᱯᱤᱴᱷᱟᱹ ᱫᱚᱯᱮ ᱵᱟᱲᱟᱭ ᱜᱮᱭᱟ, ᱠᱳᱱᱳ ᱥᱩᱱᱩᱢ ᱦᱚᱸ ᱵᱟᱝ, ᱵᱩᱞᱩᱝ ᱦᱚᱸ ᱵᱟᱝ, ᱪᱮᱫ ᱦᱚᱸ ᱵᱟᱝ, ᱡᱟᱜᱮ ᱵᱮᱱᱟᱜᱼᱟ ᱤᱱᱠᱟᱹ ᱛᱮᱜᱮ᱾ ᱞᱚᱞᱚ ᱞᱮᱱᱠᱷᱟᱱ ᱦᱩᱭᱩᱜᱼᱟ᱾ ᱟᱨ ᱱᱚᱜᱼᱚᱭ ᱵᱚᱸᱜᱟ ᱯᱤᱴᱷᱟᱹ ᱫᱚ ᱫᱟᱛᱨᱚᱢ ᱛᱮᱠᱚ ᱢᱳᱴ ᱵᱟᱨᱭᱟ ᱯᱤᱴᱷᱟᱹ ᱦᱩᱭ ᱠᱟᱱᱟ᱾ ᱛᱚ ᱵᱟᱨᱭᱟ ᱯᱤᱴᱷᱟᱹ ᱦᱩᱭ ᱠᱟᱱᱟ ᱟᱨ ᱢᱤᱫᱴᱟᱝ, ᱛᱚ ᱯᱮᱭᱟ ᱯᱤᱴᱷᱟᱹ ᱦᱩᱭᱩᱜᱼᱟ ᱵᱚᱸᱜᱟ ᱞᱟᱹᱜᱤᱫ ᱫᱚ ᱦᱟᱸᱜ᱾ ᱛᱚ ᱱᱚᱣᱟ ᱯᱮᱭᱟ ᱠᱟᱱ ᱜᱮ᱾ ᱛᱚ ᱛᱟᱨᱯᱚᱨᱮ ᱵᱚᱸᱜᱟ ᱦᱩᱭ ᱠᱟᱛᱮ ᱱᱤᱛᱚᱜ ᱫᱚ ᱫᱟᱠᱟ ᱠᱚ ᱪᱚᱸᱫᱟ ᱦᱩᱭᱩᱜᱼᱟ᱾ ᱱᱚᱣᱟ ᱨᱮᱫᱚ ᱢᱮᱱᱟᱜᱼᱟ ᱦᱟᱺᱰᱤ᱾ ᱪᱚᱞᱚ᱾ ᱱᱚᱜᱼᱚᱭ ᱛᱟᱨᱟᱥᱤᱧ ᱵᱮᱲᱟ᱾ ᱛᱚ ᱮᱱᱟᱝ ᱫᱚ ᱢᱟᱱᱮ ᱪᱮᱫ ᱤᱧ ᱞᱟᱹᱭᱟ, ᱛᱩᱯᱩ ᱥᱟᱯᱷᱟ ᱠᱟᱛᱮᱫ ᱢᱟᱱᱮ ᱵᱚᱸᱜᱟ ᱯᱤᱴᱷᱟᱹ ᱤᱥᱤᱱ ᱵᱟᱥᱟᱝ ᱛᱮᱜᱮ ᱢᱟᱱᱮ ᱡᱚᱛᱚ ᱦᱚᱲ ᱚᱲᱟᱜ ᱦᱚᱲ ᱡᱚᱢ ᱮᱢ ᱛᱮᱜᱮ ᱯᱩᱨᱟᱹ ᱪᱮᱫ ᱤᱧ ᱞᱟᱹᱭᱟ, 3ᱴᱟ ᱵᱟᱡᱟᱣ ᱮᱱᱟ᱾ ᱛᱚ ᱱᱤᱛᱚᱜ ᱱᱚᱜᱼᱚᱭ 3:30, ᱢᱟᱱᱮ 4ᱴᱟ ᱵᱟᱡᱟᱜ ᱠᱟᱱᱟ᱾ ᱛᱚ ᱱᱚᱜᱼᱚᱭ ᱱᱤᱛᱚᱜ 4ᱴᱟ ᱵᱟᱡᱟᱜ ᱠᱟᱱᱟ, ᱩᱰᱩᱝ ᱦᱩᱭ ᱠᱟᱱᱟ᱾ ᱠᱟᱹᱴᱤᱡ ᱱᱚᱛᱮ ᱨᱮ ᱵᱮᱡᱷᱟ ᱛᱩᱧ ᱦᱩᱭᱩᱜ ᱠᱟᱱᱟ᱾ ᱟᱨ ᱛᱩᱲᱤ ᱠᱚ ᱟᱹᱰᱤ ᱪᱮᱦᱨᱟ ᱵᱟᱦᱟ ᱟᱠᱟᱱᱟ ᱱᱚᱛᱮ ᱨᱮ᱾ ᱛᱚ ᱢᱚᱱᱮᱭᱮᱫᱟᱹᱧ ᱵᱟᱨᱭᱟ ᱯᱮᱭᱟ ᱯᱷᱳᱴᱳᱧ ᱛᱩᱞᱟᱹᱜᱼᱟ, ᱛᱚ ᱨᱤᱞᱥ ᱠᱚ ᱵᱮᱱᱟᱣ ᱦᱩᱭᱩᱜᱼᱟ᱾ ᱮᱛᱚ ᱪᱮᱦᱨᱟ ᱧᱮᱞᱚᱜ ᱠᱟᱱᱟ ᱥᱮ, ᱠᱚᱴᱷᱤᱱ ᱪᱮᱦᱨᱟ ᱧᱮᱞᱚᱜ ᱠᱟᱱᱟ᱾ ᱛᱚ ᱧᱮᱞ ᱯᱮ ᱛᱤᱱᱟᱹᱜ ᱪᱮᱦᱨᱟ ᱛᱩᱲᱤ ᱵᱟᱦᱟ ᱟᱠᱟᱱᱟ᱾ ᱮᱠᱫᱚᱢ ᱚᱲᱟᱜ ᱥᱩᱨ ᱠᱷᱚᱱᱟᱜ ᱜᱮ ᱛᱩᱲᱤ ᱵᱟᱦᱟ᱾ ᱮ, ᱡᱚᱢ ᱦᱚᱪᱚᱣᱟᱭ ᱢᱮᱥᱮ ᱩᱱᱤ ᱫᱚ ᱫᱟᱠᱟ, ᱫᱮᱞᱟ ᱦᱟᱸᱜ ᱚᱱᱛᱮ ᱨᱮ᱾ ᱱᱚᱜᱼᱚᱭ ᱧᱮᱞ ᱯᱮ ᱛᱩᱲᱤ ᱵᱟᱦᱟ, ᱛᱚ ᱛᱤᱱᱟᱹᱜ ᱪᱮᱦᱨᱟ᱾ ᱟᱨ ᱚᱱᱛᱮ ᱫᱚ ᱱᱚᱣᱟ ᱥᱟᱭᱤᱰ ᱨᱟᱥᱛᱟ ᱛᱮᱫᱚ ᱵᱮᱡᱷᱟ ᱛᱩᱧ ᱦᱩᱭᱩᱜ ᱠᱟᱱᱟ ᱚᱱᱛᱮ ᱨᱮ, ᱚᱱᱟ ᱚᱱᱛᱮ ᱨᱮ, ᱚᱱᱛᱮ ᱫᱚ ᱵᱮᱡᱷᱟ ᱛᱩᱧ ᱦᱩᱭᱩᱜ ᱠᱟᱱᱟ᱾ ᱱᱚᱜᱼᱚᱭ ᱧᱮᱞ ᱯᱮ ᱛᱤᱱᱟᱹᱜ ᱪᱮᱦᱨᱟ ᱵᱟᱦᱟ ᱟᱠᱟᱱᱟ ᱛᱩᱲᱤ ᱜᱚᱴᱟ ᱫᱷᱟᱨᱮ ᱜᱮ, ᱱᱚᱣᱟ ᱫᱷᱟᱨᱮ, ᱱᱚᱣᱟ ᱫᱷᱟᱨᱮ, ᱢᱟᱱᱮ ᱯᱨᱟᱭ ᱜᱮ ᱜᱚᱴᱟ ᱫᱷᱟᱨᱮ ᱜᱮ᱾ ᱟᱭ ᱨᱮ, ᱟᱭ, ᱟᱭ, ᱮᱠᱷᱟᱱᱮ ᱟᱭ, ᱱᱚᱝᱠᱟ ᱛᱮ᱾ ᱨᱚᱦᱚᱲ ᱮᱱᱟ᱾ ᱱᱚᱜᱼᱚᱭ ᱯᱩᱨᱟᱹ ᱯᱷᱳᱴᱳ ᱛᱩᱞᱟᱹᱣ ᱦᱩᱭᱩᱜ ᱠᱟᱱᱟ ᱟᱨ ᱨᱤᱞᱥ ᱫᱚ ᱟᱹᱣᱨᱤᱧ ᱵᱮᱱᱟᱣᱟ, ᱛᱚ ᱯᱷᱳᱴᱳ ᱯᱳᱭᱞᱳᱧ ᱛᱩᱞᱟᱹᱜ ᱠᱟᱱᱟ, ᱛᱟᱨᱯᱚᱨᱮ ᱧᱮᱞᱤᱧ ᱨᱤᱞᱥ ᱵᱮᱱᱟᱣ ᱴᱟᱭᱤᱢ ᱤᱧ ᱧᱟᱢ ᱮᱫᱟ ᱥᱮ ᱵᱟᱝ᱾ ᱦᱟᱱᱛᱮ ᱦᱚᱸ ᱵᱮᱡᱷᱟ ᱛᱩᱧ ᱠᱚ ᱦᱚᱦᱚᱭᱮᱫᱟ᱾ ᱛᱚ ᱧᱮᱞ ᱯᱮ ᱛᱤᱱᱟᱹᱜ ᱪᱮᱦᱨᱟ ᱛᱩᱲᱤ ᱵᱟᱜᱟᱱ, ᱟᱹᱰᱤ ᱪᱮᱦᱨᱟ ᱵᱟᱦᱟ ᱟᱠᱟᱱᱟ ᱜᱚᱴᱟ ᱫᱷᱟᱨᱮ ᱜᱮ᱾ ᱛᱚ ᱵᱷᱟᱜᱮ ᱵᱩᱡᱷᱟᱹᱜ ᱠᱟᱱᱟ, ᱟᱹᱰᱤ ᱫᱤᱱ ᱯᱚᱨᱮ ᱫᱤᱥᱚᱢ ᱦᱮᱡ ᱦᱩᱭ ᱠᱟᱱᱟ, ᱱᱚᱝᱠᱟ ᱢᱟᱱᱮ ᱯᱚᱨᱤᱵᱮᱥ ᱴᱟᱜ ᱧᱟᱢ ᱦᱩᱭ ᱠᱟᱱᱟ, ᱵᱷᱟᱜᱮ ᱵᱩᱡᱷᱟᱹᱜᱼᱟ᱾ ᱛᱚ ᱟᱞᱮᱭᱟᱜ ᱛᱩᱲᱤ ᱵᱟᱜᱟᱱ ᱫᱚ ᱵᱟᱞᱮ ᱪᱟᱞᱟᱣ ᱠᱟᱱᱟ, ᱟᱞᱮᱭᱟᱜ ᱵᱟᱹᱫᱽ ᱫᱚ ᱠᱟᱹᱴᱤᱡ ᱥᱟᱺᱜᱤᱧ ᱧᱚᱜ ᱜᱮᱭᱟ, ᱚᱸᱰᱮ ᱫᱚ ᱞᱟᱹᱭ ᱫᱟᱠᱚ ᱢᱟᱱᱮ ᱯᱨᱚᱪᱩᱨ ᱟᱨᱚ ᱢᱟᱱᱮ ᱥᱮᱬᱟ ᱥᱮᱬᱟ ᱫᱟᱨᱮ ᱠᱟᱱᱟ᱾ ᱛᱚ ᱚᱱᱛᱮ ᱫᱚ ᱠᱟᱹᱴᱤᱡ ᱱᱤᱛᱚᱜ ᱫᱚ ᱢᱟᱱᱮ ᱱᱤᱛᱚᱜ ᱫᱚ ᱴᱟᱭᱤᱢ ᱵᱟᱹᱱᱩᱜᱼᱟ ᱪᱟᱞᱟᱣ ᱨᱮᱱᱟᱜ, ᱥᱟᱺᱜᱤᱧ ᱧᱚᱜ ᱜᱮᱭᱟ᱾ ᱱᱚᱣᱟ ᱫᱚ ᱢᱟᱱᱮ ᱩᱱᱠᱩ ᱫᱤᱠᱩᱣᱟᱜ ᱠᱟᱱᱟ᱾ ᱛᱚ ᱴᱷᱤᱠ ᱜᱮᱭᱟ, ᱪᱚᱞᱚ ᱨᱤᱞᱥ ᱠᱚ ᱵᱮᱱᱟᱣ ᱦᱩᱭ ᱞᱮᱱ ᱜᱮ᱾ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱪᱮᱦᱨᱟ᱾ ᱛᱚ ᱚᱱᱮ ᱯᱮ ᱧᱮᱞᱮᱫ ᱜᱮᱭᱟ, ᱚᱱᱛᱮ ᱫᱚ ᱵᱮᱡᱷᱟ ᱛᱩᱧ ᱦᱩᱭᱩᱜ ᱠᱟᱱᱟ᱾ ᱱᱚᱣᱟ ᱥᱟᱭᱤᱰ ᱨᱮᱫᱚ ᱠᱚᱲᱟ ᱦᱚᱯᱚᱱᱟᱜ ᱦᱩᱭᱩᱜ ᱠᱟᱱᱟ ᱟᱨ ᱱᱚᱣᱟ ᱥᱟᱭᱤᱰ ᱨᱮᱫᱚ ᱠᱩᱲᱤ ᱦᱚᱯᱚᱱᱟᱜ᱾ ᱛᱚ ᱵᱟᱨ ᱥᱟᱭᱤᱰ ᱨᱮᱜᱮ ᱦᱩᱭᱩᱜ ᱠᱟᱱᱟ᱾ ᱛᱚ ᱚᱱᱛᱮ ᱠᱚ ᱞᱟᱹᱭᱫᱟ, "ᱫᱮᱞᱟ ᱦᱤᱡᱩᱜ ᱯᱮ, ᱨᱤᱞᱥ ᱵᱮᱱᱟᱣ ᱞᱮᱠᱷᱟᱱ ᱪᱟᱞᱟᱜ ᱟᱞᱮ ᱦᱟᱸᱜ᱾" ᱛᱚ ᱴᱷᱤᱠ ᱜᱮᱭᱟ, ᱵᱮᱱᱟᱣ ᱞᱮᱜᱮᱞᱮ᱾ ᱵᱷᱤᱰᱤᱭᱳ ᱵᱮᱱᱟᱣ ᱦᱩᱭᱮᱱ ᱛᱟᱞᱮᱭᱟ᱾ ᱤᱧ ᱵᱮᱱᱟᱣ ᱠᱤᱫᱤᱧ, ᱩᱱᱠᱤᱱ ᱫᱚ ᱵᱟᱹᱠᱤᱱ ᱵᱮᱱᱟᱣ ᱠᱟᱫᱟ, ᱩᱱᱠᱤᱱ ᱢᱟᱹᱭ ᱛᱟᱹᱠᱤᱱ ᱫᱚ᱾ ᱛᱚ ᱤᱧ ᱜᱤᱧ ᱵᱮᱱᱟᱣ ᱠᱮᱫᱟ, ᱩᱱᱠᱤᱱ ᱫᱚ ᱤᱧ ᱨᱮᱱ ᱠᱮᱢᱮᱨᱟᱢᱮᱱ᱾ ᱪᱟᱞᱟᱜ ᱟᱵᱚᱱ ᱚᱱᱛᱮ ᱟᱨᱦᱚᱸ᱾ ᱵᱮᱡᱷᱟ ᱠᱚ ᱛᱩᱧᱮᱜᱼᱟ, ᱪᱚ ᱠᱟᱹᱴᱤᱡ ᱵᱚᱱ ᱪᱟᱞᱟᱣ ᱦᱤᱡᱩᱜᱼᱟ᱾ ᱱᱚᱛᱮ ᱫᱚ ᱵᱮᱡᱷᱟ ᱠᱚ ᱛᱩᱧᱮᱜᱼᱟ, ᱟᱹᱣᱨᱤ ᱠᱚ ᱵᱟᱡᱟᱣᱟ ᱡᱟᱹᱱᱤᱡ ᱠᱷᱟᱱ᱾ ᱤᱧ ᱢᱟ ᱫᱚᱢᱮᱧ ᱥᱟᱡᱟᱣ ᱟᱠᱟᱱ᱾ ᱤᱧ ᱫᱚ ᱵᱷᱤᱰᱤᱭᱳ ᱵᱮᱱᱟᱣ ᱠᱷᱟᱹᱛᱤᱨ ᱜᱤᱧ ᱥᱟᱡᱟᱣ ᱟᱠᱟᱱᱟ, ᱠᱤᱱᱛᱩ ᱮᱠᱪᱩᱭᱮᱞᱤ ᱵᱟᱠᱷᱟᱱ ᱫᱚ ᱡᱮ ᱱᱚᱝᱠᱟ ᱩᱰᱩᱝᱚᱜ ᱟᱢ ᱚᱱᱟ ᱠᱷᱟᱹᱛᱤᱨ ᱫᱚ ᱵᱟᱝ᱾ ᱟᱨ ᱱᱚᱛᱮ ᱨᱮ ᱯᱩᱨᱟᱹ ᱢᱟᱭᱤᱠ ᱠᱚ ᱪᱟᱹᱞᱩ ᱟᱠᱟᱫᱟ ᱦᱚᱞᱟ ᱠᱷᱚᱱᱟᱜ᱾ ᱱᱚᱜᱼᱚᱭ ᱧᱮᱞ ᱛᱟᱞᱮ ᱯᱮ ᱟᱞᱮ ᱰᱟᱦᱟᱨ, ᱟᱞᱮ ᱟᱹᱛᱩ ᱫᱤᱥᱚᱢ, ᱟᱞᱮ ᱟᱹᱛᱩ ᱫᱤᱥᱚᱢ ᱧᱮᱞ ᱛᱟᱵᱚᱱ ᱯᱮ᱾